ᱨᱟᱢ ᱟᱨ ᱢᱤᱫᱴᱮᱱ ᱱᱟᱣᱟ ᱵᱷᱤᱰᱤᱭᱳ᱾ ᱛᱚ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱢᱮᱱᱟᱜ ᱞᱮᱭᱟ᱾ ᱟᱨ ᱱᱚᱜᱼᱚᱭ ᱱᱤᱛᱚᱜ ᱫᱚ ᱵᱟᱵᱟ ᱛᱟᱹᱞᱤᱧ ᱞᱤᱧ ᱦᱮᱡ ᱟᱠᱟᱱᱟ ᱪᱷᱟᱫᱽ ᱥᱮᱫ, ᱠᱟᱨᱚᱱ ᱦᱚᱸᱜᱼᱚ ᱱᱚᱣᱟ ᱜᱮ ᱞᱟᱥᱴ ᱦᱳᱲᱳ ᱢᱮᱱᱟᱜ ᱛᱟᱞᱮᱭᱟ, ᱢᱟᱱᱮ ᱱᱤᱭᱟᱹ ᱜᱮ ᱞᱟᱥᱴ ᱫᱷᱟᱯ ᱠᱟᱱ ᱛᱟᱞᱮᱭᱟ ᱟᱨᱠᱤ᱾ ᱢᱟᱱᱮ ᱡᱷᱚᱛᱚ ᱨᱚᱦᱚᱲ ᱪᱟᱵᱟᱣ ᱟᱠᱟᱱ ᱛᱟᱞᱮᱭᱟ, ᱦᱚᱸᱜᱼᱚ ᱱᱤᱭᱟᱹ ᱴᱩᱠᱩ ᱜᱮ ᱵᱟᱹᱠᱤ ᱢᱮᱱᱟᱜ ᱛᱟᱞᱮᱭᱟ᱾ ᱛᱚ ᱚᱱᱟ ᱜᱮᱞᱤᱧ ᱦᱟᱹᱨ ᱞᱟᱹᱜᱤᱫ᱾ ᱟᱨ ᱵᱟᱵᱟ ᱟᱡ ᱵᱟᱵᱟᱭ ᱢᱮᱛᱟᱞᱤᱧ ᱠᱟᱱᱟ, "ᱦᱟᱹᱨ ᱠᱟᱜ ᱵᱤᱱ ᱟᱨ ᱪᱟᱞᱟᱭ ᱵᱤᱱ ᱟᱨ ᱧᱮᱞ ᱵᱤᱱ ᱨᱚᱦᱚᱲ ᱟᱠᱟᱱᱟ ᱥᱮ ᱵᱟᱝ᱾" ᱤᱧᱟᱹᱜ ᱫᱚ ᱩᱱᱟᱹᱜ ᱚᱵᱷᱤᱜᱽᱜᱚᱛᱟ ᱵᱟᱹᱱᱩᱜ ᱛᱤᱧᱟᱹ, ᱠᱟᱨᱚᱱ ᱫᱚ ᱦᱳᱲᱳ ᱴᱷᱤᱠ ᱴᱷᱟᱠ ᱫᱚ ᱢᱟᱱᱮ ᱪᱮᱫᱠᱟ ᱨᱚᱦᱚᱲᱚᱜᱼᱟ ᱚᱱᱟ ᱫᱚ ᱵᱟᱹᱧ ᱵᱩᱡᱽ ᱜᱮᱭᱟ᱾ ᱢᱟᱱᱮ ᱞᱟᱦᱟ ᱛᱟᱥᱮ ᱵᱟᱲᱟ ᱠᱟᱹᱫᱟᱹᱧ, ᱠᱤᱱᱛᱩ ᱯᱩᱨᱟᱹᱯᱩᱨᱤ ᱨᱚᱦᱚᱲᱚᱜᱼᱟ ᱪᱮᱫ ᱞᱮᱠᱟ ᱚᱱᱟ ᱫᱚ ᱵᱟᱹᱧ ᱵᱟᱲᱟᱭ ᱛᱟᱦᱮᱸᱫ᱾ ᱛᱚ ᱦᱚᱞᱟ ᱢᱟᱦᱫᱮᱨ ᱵᱟᱵᱟ ᱟᱡ ᱵᱩᱰᱤ ᱧᱮᱞᱮ ᱠᱟᱱ ᱛᱟᱦᱮᱸᱫ ᱪᱮᱫ ᱞᱮᱠᱟ ᱠᱟᱛᱮ ᱨᱚᱦᱚᱲ, ᱢᱟᱱᱮ ᱤᱭᱟᱹᱭᱮᱫᱟᱭ, ᱪᱟᱠᱷᱟᱭᱮᱫᱟᱭ, ᱡᱩᱫᱤ ᱠᱷᱟᱴᱩᱨ ᱠᱷᱟᱴᱩᱨᱚᱜ ᱠᱟᱱᱟ ᱛᱟᱦᱚᱞᱮ ᱨᱚᱦᱚᱲ, ᱟᱨ ᱡᱩᱫᱤ ᱠᱟᱹᱴᱤᱡ ᱞᱟᱹᱵᱤᱫ ᱧᱚᱜ ᱜᱮᱭᱟ ᱛᱟᱦᱚᱞᱮ ᱵᱟᱝ ᱨᱚᱦᱚᱲ᱾ ᱤᱧ ᱦᱚᱸᱧ ᱪᱟᱠᱷᱟ ᱠᱮᱫᱟ, ᱛᱚ ᱠᱷᱟᱴᱩᱨ ᱠᱷᱟᱴᱩᱨᱚᱜ ᱠᱟᱱᱟ᱾ ᱤᱱᱟᱹ ᱦᱚᱛᱮᱡ ᱛᱮᱧ ᱵᱩᱡᱽ ᱠᱮᱫᱟ ᱡᱮ ᱨᱚᱦᱚᱲ ᱟᱠᱟᱱᱟ᱾ ᱟᱨ ᱪᱟᱞᱟᱭᱟᱹᱧ, ᱟᱹᱰᱤ ᱨᱮᱞᱤᱧ ᱦᱮᱡ ᱟᱠᱟᱱᱟ ᱱᱚᱰᱮ, ᱯᱨᱟᱭ ᱦᱩᱭᱱᱟ ᱛᱤᱱᱟᱹᱜ ᱜᱟᱱ, ᱚᱱᱠᱟ 20-30 ᱢᱤᱱᱤᱴ ᱜᱟᱱ᱾ ᱦᱮᱡ ᱠᱟᱛᱮ ᱯᱷᱳᱱ ᱞᱤᱧ ᱩᱭᱩᱝ ᱠᱟᱫᱟ᱾ ᱦᱮᱡ ᱠᱟᱛᱮ ᱛᱟᱨᱯᱚᱨᱮ ᱪᱮᱫ ᱤᱧ ᱞᱟᱹᱭᱟ, ᱟᱹᱰᱤ ᱜᱷᱟᱹᱲᱤᱡ ᱯᱷᱳᱱ ᱞᱤᱧ ᱩᱭᱩᱝ ᱠᱟᱫᱟ, ᱯᱷᱳᱱ ᱧᱮᱞ ᱦᱩᱭ ᱠᱟᱱ ᱛᱟᱞᱤᱧᱟ᱾ ᱱᱤᱛᱚᱜ ᱫᱚᱧ ᱞᱟᱹᱭᱫᱟ ᱟᱹᱴᱩ ᱯᱟᱹᱴᱩ ᱪᱟᱞᱟᱣ ᱞᱮᱫ ᱜᱤᱧ᱾ ᱵᱟᱵᱟ ᱟᱡ ᱵᱟᱵᱟᱭ ᱦᱟᱹᱪᱤᱢ ᱠᱮᱫᱟ ᱟᱨ ᱵᱟᱵᱟ ᱱᱚᱰᱮ ᱦᱚᱦᱚᱣᱟᱭ ᱠᱟᱱᱟ᱾ ᱵᱟ, ᱟᱞᱚᱢ ᱡᱷᱤᱡᱟ᱾ ᱛᱚ ᱚᱱᱟ ᱠᱚᱜᱮᱧ ᱦᱟᱹᱨ ᱞᱮᱫ ᱜᱮ᱾ ᱟᱨ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱛᱤᱧᱟ, ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾